ᱜᱩᱨᱩᱡᱤ ᱜᱩᱨᱩ ᱫᱟᱥ ᱦᱮᱢᱵᱨᱚᱢ ᱛᱟᱹᱠᱤᱱᱟᱜ ᱥᱟᱹᱜᱩᱱ ᱛᱤ ᱛᱮ ᱪᱟᱞᱚᱜᱚᱜ ᱠᱟᱱᱟ᱾ ᱟᱨ ᱥᱮᱠᱮᱱᱰ ᱯᱨᱟᱭᱤᱡᱽ ᱫᱚ ᱫᱟᱹᱠᱷᱤᱱ ᱦᱟᱸᱥᱫᱟ ᱛᱤ ᱛᱮ ᱥᱟᱹᱜᱩᱱ ᱛᱤ ᱛᱮ ᱪᱟᱞᱟᱜᱚᱜᱼᱟ᱾ ᱱᱚᱣᱟ ᱫᱚᱠᱤᱱ ᱧᱟᱢᱟ ᱚᱢᱨᱤᱛᱟ ᱢᱩᱨᱢᱩ, ᱟᱹᱛᱩ ᱥᱩᱨᱫᱟᱹ᱾ ᱯᱩᱨᱱᱤᱢᱟ ᱥᱚᱨᱮᱱ, ᱵᱮᱱᱟᱥᱚᱨ᱾ ᱟᱨ ᱱᱚᱣᱟ ᱯᱨᱟᱭᱤᱡᱽ ᱫᱚ ᱫᱩᱠᱷᱩ ᱠᱤᱥᱠᱩ ᱛᱟᱹᱠᱤᱱᱟᱜ ᱥᱟᱹᱜᱩᱱ ᱛᱤ ᱛᱮ ᱪᱟᱞᱟᱜ ᱠᱟᱱᱟ, ᱢᱤᱫᱴᱟᱝ ᱦᱟᱸᱰᱟ ᱠᱤᱱ ᱧᱟᱢᱮᱜᱼᱟ ᱟᱨ ᱥᱮᱠᱮᱱᱰ ᱫᱚ ᱢᱤᱫᱴᱟᱝ ᱵᱟᱹᱞᱴᱤ᱾ ᱱᱚᱣᱟ ᱥᱩᱱᱤᱞ ᱠᱤᱥᱠᱩᱣᱟᱜ ᱥᱟᱹᱜᱩᱱ ᱛᱤ ᱛᱮ ᱪᱟᱞᱟᱜᱚᱜᱼᱟ᱾ ᱥᱚᱴ ᱯᱩᱴ, ᱠᱩᱲᱤ ᱦᱚᱯᱚᱱᱟᱜ ᱥᱚᱴ ᱯᱩᱴ, ᱢᱮᱰᱟᱞ ᱴᱩᱯᱩᱨ ᱪᱟᱯᱟ᱾ ᱢᱚᱢᱤᱛᱟ ᱢᱩᱨᱢᱩ, ᱢᱳᱦᱚᱱᱯᱩᱨ᱾ ᱟᱨ ᱥᱮᱠᱮᱱᱰ ᱟᱠᱟᱱᱟ ᱠᱤᱱ ᱡᱚᱭᱚᱱᱛᱤ ᱢᱟᱨᱰᱤ, ᱠᱷᱟᱭᱟᱨᱵᱩᱱᱤ᱾ ᱱᱩᱠᱤᱱ ᱫᱚ ᱢᱤᱫᱴᱟᱝ ᱰᱨᱮᱥᱤᱝ ᱴᱮᱵᱤᱞ ᱠᱤᱱ ᱧᱟᱢᱮᱜᱼᱟ ᱟᱨ ᱥᱮᱠᱮᱱᱰ ᱫᱚ ᱢᱤᱫᱴᱟᱝ ᱫᱤᱯᱤᱞᱟᱭ ᱯᱮ᱾ ᱯᱤᱛᱚᱞ ᱦᱟᱸᱰᱟ᱾ ᱟᱨ ᱱᱚᱣᱟ ᱯᱨᱟᱭᱤᱡᱽ ᱫᱚ ᱯᱤᱛᱚᱞ ᱦᱟᱸᱰᱟ ᱫᱚ ᱜᱮᱢ ᱥᱮᱠᱨᱮᱴᱟᱨᱤ ᱫᱟᱹᱠᱷᱤᱱ ᱦᱟᱸᱥᱫᱟ ᱜᱚᱢᱠᱮ ᱛᱟᱹᱠᱤᱱᱟᱜ ᱥᱟᱹᱜᱩᱱ ᱛᱤ ᱛᱮ ᱪᱟᱞᱟᱜᱚᱜᱼᱟ᱾ ᱟᱪᱪᱷᱟ, ᱴᱷᱤᱠ ᱜᱮᱭᱟ, ᱦᱟᱱᱛᱮ ᱢᱮᱱᱟᱭᱟ ᱢᱟᱨᱰᱤ ᱵᱮᱨ᱾ ᱪᱚᱞᱚ, ᱴᱷᱤᱠ ᱜᱮᱭᱟ᱾ ᱦᱮᱸ᱾ ᱥᱮᱠᱮᱱᱰ ᱯᱨᱟᱭᱤᱡᱽ ᱵᱤᱱ ᱪᱟᱯᱟᱞ ᱟᱹᱠᱤᱱᱟ᱾ ᱦᱩᱭᱱᱟ, ᱪᱟᱵᱟᱭᱱᱟ᱾ ᱦᱮᱸ, ᱦᱮᱸ, ᱦᱮᱸ᱾ ᱠᱚᱲᱟ ᱠᱚᱣᱟᱜ ᱥᱚᱴ ᱯᱩᱴ, ᱢᱟᱱᱮ ᱢᱮᱱᱮᱫ ᱪᱟᱯᱟ ᱨᱮ ᱯᱷᱟᱥᱴ ᱟᱠᱟᱱ ᱛᱟᱵᱚᱱᱟᱭ᱾ ᱱᱩᱭ ᱫᱚ ᱩᱲᱤᱥᱥᱟ ᱨᱤᱱᱤᱡ ᱛᱤᱞᱠᱟᱹ ᱵᱟᱵᱟ ᱦᱚᱯᱚᱱ ᱨᱤᱱᱤᱡ ᱜᱟᱭᱟᱱ ᱯᱟᱹᱨᱩᱠᱷᱤᱭᱟᱹ ᱛᱮᱦᱮᱧ ᱫᱮᱠᱷᱟᱣ ᱥᱚᱫᱚᱨ ᱟᱵᱚᱱᱟ ᱠᱚ ᱱᱟᱜ᱾ ᱩᱱᱠᱤᱱ ᱦᱚᱸ ᱱᱚᱣᱟ ᱟᱵᱚᱣᱟᱜ ᱥᱯᱳᱨᱴ ᱠᱷᱮᱞᱳᱰ ᱨᱮᱠᱤᱱ ᱵᱷᱟᱜᱽ ᱠᱤᱱ ᱦᱟᱛᱟᱣ ᱞᱮᱫᱟ᱾ ᱟᱹᱰᱤ ᱟᱹᱰᱤ ᱥᱟᱨᱦᱟᱣ ᱜᱚᱢᱠᱮ᱾ ᱥᱤᱫᱩ ᱦᱟᱸᱥᱫᱟ, ᱨᱩᱜᱷᱩᱱᱟᱛᱷᱯᱩᱨ, ᱟᱹᱵᱤᱱ ᱟᱹᱰᱤ ᱩᱥᱟᱹᱨᱟ ᱵᱤᱱ ᱦᱤᱡᱩᱜᱼᱟ᱾ ᱟᱨ ᱱᱩᱠᱤᱱ ᱫᱚ ᱢᱤᱫᱴᱟᱝ ᱜᱚᱢᱠᱮ᱾ ᱱᱟᱛᱮ ᱠᱚᱭᱚᱜ ᱯᱮ, ᱱᱟᱛᱮ, ᱱᱟᱛᱮ, ᱱᱟᱛᱮ᱾ ᱮᱠ ᱱᱚᱢᱵᱚᱨ, ᱫᱩ ᱱᱚᱢᱵᱚᱨ ᱵᱟᱭ ᱧᱮᱞᱚᱜ ᱠᱟᱱᱟ᱾ ᱦᱚᱸ, ᱦᱚᱸ, ᱦᱚᱸ᱾ ᱱᱚᱣᱟ ᱯᱨᱟᱭᱤᱡᱽ ᱫᱚᱠᱤᱱ ᱧᱟᱢᱮᱜᱼᱟ ᱢᱤᱫᱴᱟᱝ ᱦᱩᱰᱤᱧ ᱴᱮᱵᱩᱞ᱾ ᱥᱟᱨᱴᱤᱯᱷᱤᱠᱮᱴ᱾ ᱞᱮᱠᱟᱱ 46 ᱥᱮᱨᱢᱟ ᱯᱩᱨᱟᱹᱣ ᱨᱮᱱᱟᱜ ᱡᱟᱦᱟᱸ ᱥᱟᱯᱲᱟᱣ ᱟᱠᱟᱱ ᱟᱹᱫᱤᱵᱟᱹᱥᱤ ᱵᱤᱠᱟᱥ ᱯᱩᱥᱛᱚᱠᱟᱞᱚᱭ ᱥᱳᱱᱟᱠᱩᱱ, ᱟᱨ ᱛᱮᱦᱮᱧ ᱱᱚᱣᱟ ᱥᱟᱹᱜᱩᱱ ᱢᱟᱦᱟ ᱨᱮ ᱡᱟᱦᱟᱸ ᱛᱤᱱᱟᱹᱜ ᱵᱚᱱ ᱦᱮᱡ ᱥᱮᱴᱮᱨ ᱟᱠᱟᱱ